ᱮ ᱜᱚ, ᱫᱮᱞᱟ ᱥᱮ ᱚᱰᱚᱠ ᱧᱚᱜ ᱞᱮᱱ ᱢᱮ, ᱫᱮᱞᱟ, ᱫᱮᱞᱟ ᱚᱰᱚᱠ ᱧᱚᱜ ᱞᱮᱱ ᱢᱮ᱾ ᱟᱹᱰᱤ ᱨᱟᱹᱥᱠᱟᱹ ᱠᱷᱚᱵᱚᱨᱤᱧ ᱞᱟᱹᱭᱟᱢ ᱠᱟᱱᱟ᱾ ᱮ ᱜᱚ, ᱱᱩᱭ ᱦᱚᱲ ᱫᱚᱭ ᱚᱠᱟᱭᱮᱱᱟ? ᱮ ᱜᱚ, ᱚᱰᱚᱠ ᱧᱚᱜ ᱞᱮᱱ ᱢᱮ ᱥᱮ᱾ ᱮ ᱜᱚ, ᱤᱥ, ᱱᱩᱭ ᱫᱚ ᱚᱲᱟᱜ ᱨᱮ ᱵᱟᱹᱱᱩᱭᱟ, ᱠᱷᱟᱹᱞᱤ ᱵᱮᱠᱟᱨᱤᱧ ᱦᱚᱦᱚ ᱡᱚᱝᱟᱜ ᱠᱟᱱᱟ᱾ ᱚᱠᱟᱭᱮᱱᱟᱭ ᱱᱩᱭ ᱦᱚᱲ ᱫᱚ? ᱨᱟᱹᱜᱤ ᱜᱮᱢ ᱵᱩᱡᱷᱟᱹᱣᱟ᱾ ᱠᱟᱹᱢᱤᱧ ᱪᱟᱞᱟᱣ ᱞᱮᱱᱟ, ᱠᱟᱹᱢᱤ ᱠᱷᱚᱱᱤᱧ ᱦᱮᱡ ᱮᱱᱟ, ᱨᱮᱸᱜᱮᱡ ᱤᱧ ᱠᱟᱱᱟ, ᱫᱟᱠᱟ ᱡᱚᱢ ᱥᱟᱱᱟᱧ ᱠᱟᱱᱟ, ᱫᱟᱠᱟ ᱞᱩ ᱵᱟᱠᱷᱨᱟ ᱚᱲᱟᱜ ᱨᱮ ᱮᱨᱟ ᱛᱤᱧ ᱵᱟᱹᱱᱩᱭᱟ᱾ ᱯᱩᱭᱞᱩ ᱠᱟᱛᱷᱟ ᱚᱱᱟ ᱢᱟ ᱦᱩᱭᱱᱟ᱾ ᱫᱚᱥᱟᱨ ᱠᱟᱛᱷᱟ ᱦᱩᱭᱩᱜ ᱠᱟᱱᱟ, ᱦᱟᱹᱠᱩᱧ ᱧᱮᱞ ᱦᱚᱴᱚ ᱠᱟᱜ ᱠᱚᱣᱟ, ᱦᱟᱹᱠᱩ ᱠᱟᱹᱴᱤᱡ ᱤᱧ ᱥᱟᱵ ᱟᱹᱜᱩ ᱠᱚᱣᱟ, ᱠᱟᱹᱴᱤᱡ ᱱᱩᱭᱮ ᱜᱚᱲᱚᱣᱟᱹᱧ ᱠᱷᱟᱱ ᱵᱟᱱᱟ ᱦᱚᱲ ᱛᱮᱞᱤᱧ ᱥᱟᱵ ᱟᱹᱜᱩ ᱠᱚᱣᱟ᱾ ᱚᱱᱟ ᱦᱚᱸ ᱵᱟᱝ ᱜᱟᱱᱚᱜ ᱠᱟᱱᱟ᱾ ᱚᱠᱟᱨᱤᱧ ᱯᱟᱱᱛᱮᱭᱟ ᱱᱩᱭ ᱫᱚ? ᱦᱟᱯᱮ, ᱚᱱᱟ ᱠᱩᱰᱟᱹᱢ ᱫᱷᱟᱨᱮ ᱫᱷᱟᱨᱮ ᱛᱮ ᱚᱱᱟ ᱵᱟᱹᱫᱽ ᱟᱲᱮ ᱥᱮᱱᱤᱧ ᱩᱭᱩᱝ ᱟᱹᱜᱩ ᱞᱮᱜᱮ᱾ ᱴᱷᱤᱠ ᱜᱮᱭᱟ ᱭᱳ, ᱡᱟᱶᱟᱭ ᱦᱟᱸᱜ ᱤᱧ ᱞᱟᱹᱭᱟᱭ ᱛᱮ ᱜᱟᱯᱟ ᱥᱮᱛᱟᱜ ᱨᱮᱞᱤᱧ ᱪᱟᱞᱟᱜᱼᱟ᱾ ᱟᱫᱚ ᱰᱟᱠᱛᱚᱨ ᱠᱷᱟᱱᱟ ᱞᱤᱧ ᱪᱟᱞᱟᱜᱼᱟ ᱥᱮ ᱢᱤᱫ ᱫᱮᱠᱷᱟ ᱨᱮ ᱚᱲᱟᱜ ᱞᱤᱧ ᱪᱟᱞᱟᱜᱼᱟ? ᱚ ᱦᱚᱸ, ᱰᱟᱠᱛᱚᱨ ᱠᱷᱟᱱᱟ ᱵᱟᱝ᱾ ᱦᱳᱭ ᱛᱚᱵᱮ ᱴᱷᱤᱠ ᱜᱮᱭᱟ ᱦᱟᱸᱜ᱾ ᱡᱟᱶᱟᱭ ᱤᱧ ᱞᱟᱹᱭᱟ ᱰᱟᱠᱛᱚᱨ ᱠᱷᱟᱱᱟ ᱩᱛᱟᱹᱨ ᱜᱮᱞᱤᱧ ᱪᱟᱞᱟᱜᱼᱟ᱾ ᱟᱫᱚ ᱛᱤᱱᱟᱹᱜ ᱡᱳᱨᱮ ᱵᱟᱡᱟᱣ ᱟᱠᱟᱱᱟ? ᱵᱟᱭᱤᱠ ᱛᱮ ᱵᱟ? ᱚ, ᱥᱟᱭᱠᱮᱞ ᱛᱮ ᱪᱟᱞᱟᱜ ᱠᱟᱱ ᱛᱟᱦᱮᱸᱫ᱾ ᱟᱪᱪᱷᱟ, ᱦᱳᱭ ᱛᱚᱵᱮ ᱡᱟᱶᱟᱭ ᱦᱟᱸᱜ ᱤᱧ ᱞᱟᱹᱭᱟᱭᱟ᱾ ᱦᱳᱭ, ᱟᱫᱚ ᱵᱮᱥ ᱵᱟᱲᱟ ᱜᱮ ᱢᱮᱱᱟᱜ ᱯᱮᱭᱟ? ᱡᱚᱛᱚ ᱜᱮ ᱵᱟᱝ? ᱨᱚᱯᱚᱲ ᱢᱮ, ᱦᱳᱭ, ᱟᱢ ᱫᱚ ᱨᱚᱯᱚᱲ ᱢᱮ᱾ ᱱᱚᱰᱮ ᱜᱮ ᱨᱚᱯᱚᱲ ᱢᱮ, ᱥᱟᱨᱟ ᱜᱷᱟᱹᱲᱤᱡ ᱨᱚᱯᱚᱲ ᱢᱮ᱾ ᱪᱤᱞᱤ ᱠᱚ ᱛᱟᱞᱟ ᱨᱮᱢ ᱨᱚᱯᱚᱲᱟ, ᱟᱢ ᱜᱮᱢ ᱵᱟᱲᱟᱭᱟ᱾ ᱤᱧ ᱫᱚ ᱜᱚᱴᱟ ᱫᱩᱱᱤᱭᱟᱹ ᱠᱟᱹᱢᱤ ᱪᱟᱵᱟ ᱠᱟᱛᱮᱧ ᱦᱮᱡ ᱮᱱᱟ, ᱫᱟᱠᱟ ᱨᱮᱸᱜᱮᱡ ᱠᱟᱫᱤᱧᱟ, ᱫᱟᱠᱟ ᱡᱚᱢᱟᱹᱧ ᱢᱮᱱᱛᱮ ᱚᱲᱟᱜ ᱨᱮ ᱦᱚᱲ ᱜᱮ ᱵᱟᱹᱱᱩᱜ ᱠᱚᱣᱟ, ᱪᱮᱫ ᱮᱢ ᱡᱚᱢᱟ? ᱦᱟᱹᱠᱩ ᱥᱟᱵ ᱥᱮᱱᱚᱜ ᱟᱹᱧ ᱢᱮᱱᱛᱮ ᱦᱟᱹᱠᱩᱧ ᱧᱮᱞ ᱦᱚᱴᱚ ᱞᱮᱫ ᱠᱚᱣᱟ, ᱩᱱᱠᱩ ᱦᱚᱸ ᱚᱸᱰᱮ ᱠᱷᱚᱡ ᱠᱷᱟᱲᱭᱟ ᱠᱚᱠᱚ ᱤᱫᱤᱭᱟ᱾ ᱚᱱᱟ ᱠᱷᱟᱹᱞᱤ ᱨᱚᱯᱚᱲ ᱨᱚᱯᱚᱲ, ᱫᱤᱱ ᱥᱟᱨᱟ ᱨᱚᱯᱚᱲ᱾ ᱫᱮᱥᱮ, ᱯᱷᱳᱱ ᱫᱮᱥᱮ, ᱯᱷᱳᱱ ᱫᱮᱥᱮ᱾ ᱱᱚᱣᱟ ᱯᱷᱳᱱ, ᱱᱚᱜᱼᱚ ᱱᱚᱣᱟ ᱯᱷᱳᱱ, ᱱᱚᱣᱟ ᱯᱷᱳᱱ ᱠᱷᱟᱹᱛᱤᱨ ᱡᱷᱚᱛᱚᱱᱟᱜ ᱜᱚᱱᱰᱚᱜᱳᱞ᱾ ᱯᱷᱳᱱ ᱛᱟᱣᱟ ᱨᱟᱹᱯᱩᱫ ᱠᱮᱫᱤᱧᱟ᱾ ᱟᱫᱚ ᱵᱟᱝ, ᱯᱷᱳᱱ ᱛᱟᱣᱟ ᱨᱟᱹᱯᱩᱫ ᱠᱮᱫᱤᱧᱟ᱾ ᱵᱟᱹᱧ ᱛᱟᱣᱟᱜᱟ ᱟᱫᱚ ᱵᱟᱝ᱾ ᱪᱮᱫᱟᱜ, ᱪᱮᱫᱟᱜ? ᱪᱮᱫ ᱤᱧ ᱛᱟᱣᱟᱜᱟ? ᱠᱷᱟᱹᱞᱤ ᱠᱚᱲᱟ ᱥᱟᱞᱟᱜ ᱮᱢ ᱨᱚᱯᱚᱲᱟ, ᱤᱧ ᱪᱮᱫ ᱵᱟᱹᱧ ᱵᱟᱲᱟᱭᱟ? ᱟᱪᱪᱷᱟ, ᱠᱚᱲᱟ, ᱱᱚᱰᱮ ᱠᱚᱲᱟᱢ ᱧᱮᱞ ᱧᱟᱢᱮᱫ ᱠᱚᱣᱟ ᱵᱟ? ᱱᱚᱣᱟ ᱯᱷᱳᱱ ᱧᱮᱞ ᱛᱟᱣᱟᱜ ᱨᱟᱹᱯᱩᱫ ᱠᱮᱭᱟ᱾ ᱱᱚᱣᱟ ᱛᱤᱨᱮ ᱛᱟᱢ ᱦᱟᱛᱟᱣ ᱫᱤᱧ ᱛᱟᱦᱮᱱᱟ, ᱞᱟᱹᱭ ᱢᱮ᱾ ᱦᱟᱛᱟᱣ? ᱦᱳᱭ᱾ ᱟᱯᱮ ᱚᱲᱟᱜ ᱠᱷᱚᱱᱮᱢ ᱟᱹᱜᱩ ᱞᱮᱫ? ᱟᱹᱜᱩ ᱞᱮᱜ ᱟᱹᱧ᱾ ᱟᱨ ᱚᱠᱚᱭ ᱥᱟᱞᱟᱜ ᱤᱧ ᱨᱚᱯᱚᱲ ᱠᱟᱱᱟ, ᱚᱱᱟ ᱢᱟ ᱵᱟᱰᱟᱭ ᱨᱮᱱᱟᱜ ᱢᱟ ᱵᱟᱝᱟ᱾ ᱠᱷᱟᱹᱞᱤ ᱦᱮᱡ ᱮᱱᱟᱢ, ᱯᱷᱳᱱᱮᱢ ᱛᱟᱣᱟᱜ ᱨᱟᱹᱯᱩᱫ ᱠᱮᱫᱟ᱾ ᱞᱟᱹᱭ ᱢᱮᱥᱮ, ᱚᱠᱚᱭ ᱥᱟᱞᱟᱜ? ᱚᱠᱚᱭ ᱥᱟᱞᱟᱜ? ᱟᱭᱳ ᱥᱟᱞᱟᱜ ᱵᱟᱹᱧ ᱨᱚᱯᱚᱲ ᱠᱟᱱ ᱛᱟᱦᱮᱸᱫ᱾ ᱟᱢ ᱟᱭᱳ ᱵᱟ? ᱟᱫᱚ ᱜᱚᱲᱚᱢ ᱦᱟᱲᱟᱢ ᱮ ᱮᱠᱥᱤᱰᱮᱱᱴ ᱟᱠᱟᱱᱟ ᱯᱟᱨᱟ᱾ ᱩᱱᱤ ᱜᱚᱲᱚᱢ ᱦᱟᱲᱟᱢ, ᱩᱱᱤ ᱢᱤᱫ ᱫᱷᱟᱣ ᱛᱷᱟᱯᱟ ᱞᱮᱫᱤᱧᱟ᱾ ᱦᱳᱭ, ᱩᱱᱤ ᱜᱮ᱾ ᱩᱱᱤ ᱥᱟᱞᱟᱜ ᱨᱚᱯᱚᱲ ᱠᱟᱛᱮ ᱫᱩᱠ ᱥᱩᱠ, ᱚᱸᱰᱮ ᱪᱮᱫ ᱠᱚ ᱪᱤᱠᱟᱹᱭ ᱠᱟᱱᱟ, ᱪᱤᱠᱟᱹ ᱵᱟᱝᱟ, ᱰᱟᱠᱛᱚᱨ ᱠᱷᱟᱱᱟ ᱠᱚ ᱤᱫᱤ ᱠᱟᱫᱮ᱾ ᱟᱢ ᱫᱚᱢ ᱦᱮᱡ ᱮᱱᱟ, ᱯᱩᱨᱟᱹ ᱛᱟᱣᱟᱜ ᱨᱟᱹᱯᱩᱫ ᱠᱮᱫ ᱛᱤᱧᱟ, ᱧᱮᱞᱟᱢ? ᱟᱫᱚ ᱮᱠᱥᱤᱰᱮᱱᱴ ᱢᱟᱱᱮ ᱚᱠᱚᱭ ᱴᱷᱚᱠᱚᱨ ᱠᱮᱫᱮ? ᱚᱠᱚᱭ ᱴᱷᱚᱠᱚᱨ ᱠᱮᱫᱮ? ᱵᱟᱭᱤᱠ ᱵᱟᱞᱟ ᱦᱤᱡᱩᱜ ᱠᱟᱱ ᱛᱟᱦᱮᱸᱫ, ᱩᱱᱤ ᱫᱚ ᱠᱟᱬᱟ ᱧᱚᱜ ᱜᱮᱭᱟᱭ, ᱟᱹᱭᱩᱵ ᱵᱮᱲᱟ ᱴᱷᱚᱠᱚᱨ ᱦᱚᱪᱚᱭᱮᱱᱟᱭ᱾ ᱵᱮᱥ ᱴᱷᱤᱠ ᱵᱟᱠᱚ ᱴᱷᱚᱠᱚᱨ ᱞᱮᱫᱮᱭᱟ, ᱡᱮᱢᱚᱱ ᱚᱸᱰᱮ ᱜᱮ ᱜᱚᱡ ᱠᱚᱜᱼᱟ᱾ ᱮᱢᱟ ᱢᱟᱞᱟ ᱧᱮᱞᱟᱢ, ᱚᱱᱠᱟ ᱯᱟᱯ ᱯᱟᱯ ᱠᱟᱛᱷᱟᱢ ᱩᱭᱦᱟᱹᱨᱮᱜᱼᱟ ᱵᱟᱝ, ᱦᱮᱸ? ᱟᱫᱚ ᱛᱷᱟᱯᱟ ᱞᱮᱫᱤᱧᱟ, ᱚᱱᱟ ᱵᱟᱹᱧ ᱩᱭᱦᱟᱹᱨ ᱠᱟᱜᱼᱟ᱾ ᱩᱱᱤ ᱫᱚ ᱢᱟᱨᱟᱝ ᱦᱚᱲ ᱠᱟᱱᱟ, ᱩᱱᱤᱭᱟᱜ ᱫᱚ ᱪᱮᱫ ᱮᱢ ᱥᱟᱵ ᱟᱠᱟᱫ ᱛᱟᱭᱟ, ᱦᱮᱸ? ᱟᱫᱚ ᱤᱧ ᱞᱟᱹᱭᱟᱹᱧ ᱵᱩᱞ ᱞᱮᱱᱟ, ᱚᱱᱟ ᱠᱷᱟᱹᱛᱤᱨ ᱛᱷᱟᱯᱟ ᱵᱩᱞ ᱞᱮᱱᱟ᱾ ᱯᱷᱳᱱᱮᱢ ᱨᱟᱹᱯᱩᱫ ᱠᱟᱜ ᱛᱤᱧᱟ, ᱱᱚᱣᱟ ᱨᱮᱱᱟᱜ ᱯᱟᱱᱤᱥᱢᱮᱱᱴ ᱤᱧ ᱮᱢᱟᱢᱟ᱾ ᱵᱟᱠᱷᱟᱡ ᱫᱚᱢ ᱞᱟᱹᱭᱟᱹᱧᱟ ᱟᱯᱮ ᱚᱲᱟᱜ ᱨᱮ᱾ ᱞᱟᱹᱭ ᱢᱮ ᱵᱟᱠᱷᱟᱡ ᱫᱚ, ᱪᱟᱞᱟᱜ ᱛᱮ ᱡᱚᱛᱚ ᱦᱚᱲᱤᱧ ᱞᱟᱹᱭ ᱟᱠᱚᱣᱟ, ᱡᱟᱶᱟᱭ ᱦᱤᱡᱩᱜ ᱯᱮ ᱞᱟᱹᱭᱟᱫ ᱞᱮᱜᱮ, ᱡᱟᱶᱟᱭ ᱫᱚ ᱨᱚᱯᱚᱲ ᱠᱟᱱ ᱛᱟᱦᱮᱸ ᱟᱯᱮ ᱥᱟᱞᱟᱜ, ᱯᱷᱳᱱ ᱦᱟᱛᱟᱣ ᱮᱫᱟ᱾ ᱵᱟᱝᱟ, ᱵᱟᱝᱟ, ᱮ ᱜᱚ, ᱮ ᱜᱚ᱾ ᱪᱮᱫ ᱯᱟᱱᱤᱥᱢᱮᱱᱴ ᱢᱟᱥᱮ ᱞᱟᱹᱭ ᱢᱮ? ᱪᱮᱫ ᱵᱟ? ᱦᱮᱸ? ᱦᱩᱲᱩ ᱡᱮ ᱦᱚᱞᱟᱧ ᱦᱮᱰᱮᱡ ᱟᱠᱟᱜᱼᱟ, ᱦᱮᱸ᱾ ᱛᱮᱦᱮᱧ ᱥᱮᱛᱟᱜ ᱨᱤᱧ ᱛᱤᱠᱤ ᱟᱠᱟᱜᱼᱟ, ᱦᱮᱸ᱾ ᱚᱱᱟ ᱛᱟᱥᱮ ᱦᱩᱭᱩᱜ ᱛᱟᱢᱟ᱾ ᱦᱩᱲᱩᱧ ᱛᱟᱥᱮᱭᱟ? ᱟᱨ ᱵᱟᱪᱮᱛᱟ, ᱟᱢ ᱠᱩᱲᱤᱭᱟᱜ ᱠᱟᱹᱢᱤ ᱞᱮᱢ, ᱛᱟᱯᱚᱨᱮᱢ ᱵᱩᱡᱷᱟᱹᱣ ᱡᱚᱝᱟᱜᱼᱟ ᱠᱚᱲᱟ᱾ ᱠᱷᱟᱹᱞᱤ ᱦᱮᱡ ᱮᱱᱟᱭ᱾ ᱦᱩᱲᱩᱧ ᱛᱟᱥᱮᱭᱟ᱾ ᱟᱫᱚ? ᱟᱨ ᱵᱟᱝᱠᱷᱟᱱ ᱫᱚᱢ ᱞᱟᱹᱭᱟᱹᱧᱟ᱾ ᱞᱟᱹᱭ ᱢᱤᱭᱟᱹᱧ ᱟᱨ ᱯᱷᱳᱱ ᱦᱚᱧ ᱦᱟᱛᱟᱣ ᱦᱚᱪᱚ ᱢᱮᱭᱟ, ᱚᱱᱟ ᱡᱩᱛᱨᱟᱹᱣ ᱦᱩᱭᱩᱜ ᱛᱟᱢᱟ᱾ ᱟᱨᱤᱧ ᱛᱟᱥᱮ ᱠᱷᱟᱱ ᱫᱚ ᱵᱟᱹᱧ ᱠᱤᱨᱤᱧ ᱟᱢᱟ ᱯᱷᱳᱱ᱾ ᱪᱮᱫᱟᱜ? ᱯᱷᱳᱱ ᱫᱚᱢ ᱦᱟᱛᱟᱣᱟᱹᱧ ᱜᱮᱭᱟ, ᱟᱭᱳ ᱛᱟᱠᱚ ᱴᱷᱮᱱ ᱵᱟᱹᱧ ᱞᱟᱹᱭ ᱢᱮᱭᱟ᱾ ᱚ, ᱞᱟᱹᱭ ᱛᱮᱫ ᱵᱟᱢ ᱞᱟᱹᱭ᱾ ᱪᱚᱞᱚ ᱞᱚᱜᱚᱱ, ᱪᱚᱞᱚ, ᱚᱱᱟ ᱦᱩᱲᱩ ᱡᱷᱚᱛᱚᱢ ᱛᱟᱥᱮᱭᱟ᱾ ᱛᱮᱦᱮᱧ ᱨᱚᱦᱚᱲ ᱠᱟᱛᱮ ᱟᱢ ᱟᱨᱦᱚᱸᱢ ᱯᱟᱴᱟᱣ ᱟᱹᱜᱩᱣᱟᱹᱧᱟ᱾ ᱪᱚᱞᱚ᱾ ᱮ ᱜᱚ, ᱦᱩᱲᱩ ᱫᱚ ᱛᱟᱥᱮ ᱛᱟᱞᱟᱝ ᱢᱮ ᱟᱢᱜᱮ᱾ ᱛᱟᱥᱮᱭᱟᱢ ᱥᱮ ᱚᱲᱟᱜ ᱴᱷᱮᱱᱤᱧ ᱞᱟᱹᱭ ᱢᱮᱭᱟ? ᱵᱟᱝᱟ, ᱵᱟᱝᱟ, ᱟᱞᱚᱢ ᱞᱟᱹᱭᱟ, ᱤᱧ ᱛᱟᱥᱮᱭᱟ᱾ ᱤᱧ ᱟᱭᱳ ᱛᱟᱠᱚ ᱴᱷᱮᱱᱤᱧ ᱞᱟᱹᱭ ᱢᱮᱭᱟ, ᱡᱩᱫᱤ ᱟᱢᱟᱜ ᱚᱵᱚᱥᱛᱟ ᱠᱚ ᱰᱷᱤᱞᱟᱹ ᱜᱚᱫ ᱛᱟᱢᱟ᱾ ᱵᱟᱝ, ᱤᱧ ᱛᱟᱥᱮᱭᱟ᱾ ᱪᱚᱞᱚ, ᱞᱚᱜᱚᱱ᱾ No, no, no. Oh, no! ᱭᱟ, ᱦᱮᱸ᱾ ᱚᱱᱠᱟ ᱚᱢᱵᱟ ᱟᱛᱮ, ᱤᱯᱠᱩᱲᱩᱢ ᱟᱛᱮ, ᱜᱤᱛᱤᱡ ᱟᱛᱮ ᱵᱟ? ᱟᱫᱚ ᱛᱤᱥ ᱦᱚᱸ ᱵᱟᱹᱧ ᱛᱟᱥᱮ ᱠᱟᱜ ᱫᱚ ᱵᱟᱹᱧ ᱵᱟᱲᱟᱭᱟ ᱚᱱᱟ ᱠᱷᱟᱹᱛᱤᱨ᱾ ᱦᱮᱸ, ᱯᱷᱳᱱ ᱨᱟᱹᱯᱩᱫ ᱢᱟ ᱟᱹᱰᱤ ᱡᱳᱨᱮ ᱥᱚᱢᱚᱭᱚᱜ ᱠᱟᱱ ᱛᱟᱦᱮᱸᱫ᱾ ᱟᱨ ᱦᱩᱲᱩ ᱛᱟᱥᱮ ᱫᱚᱢ ᱟᱴᱚᱜ ᱠᱟᱱᱟ ᱵᱟ? ᱮ ᱜᱚ, ᱮ ᱜᱚ, ᱜᱚᱲᱚᱣᱟᱹᱧ ᱢᱮᱥᱮ᱾ ᱮᱢᱟᱢᱟᱞᱟᱝ, ᱜᱚᱲᱚᱣᱟᱹᱧ ᱢᱮ᱾ ᱟᱞᱮ ᱚᱲᱟᱜ ᱨᱤᱧ ᱞᱟᱹᱭ ᱠᱟᱢᱟ᱾ ᱦᱮᱸ? ᱟᱞᱮ ᱚᱲᱟᱜ ᱨᱤᱧ ᱞᱟᱹᱭ ᱢᱮᱭᱟ᱾ ᱞᱟᱹᱭᱟᱹᱧ᱾ ᱛᱮᱦᱮᱧ ᱮᱠᱞᱟ ᱛᱮ ᱦᱩᱲᱩ ᱛᱟᱥᱮ ᱦᱩᱭᱟᱢᱟ᱾ ᱮᱠᱞᱟ ᱛᱮ? ᱚᱱᱟ ᱨᱚᱦᱚᱲ ᱠᱟᱛᱮ ᱦᱟᱱᱮ ᱯᱟᱴᱟᱢ ᱤᱫᱤᱭᱟ, ᱞᱚᱜᱚᱱ ᱞᱚᱜᱚᱱ ᱛᱟᱥᱮ ᱢᱮ᱾ ᱟᱹᱰᱤ ᱜᱷᱟᱹᱲᱤᱡ ᱤᱧ ᱛᱟᱥᱮ ᱠᱮᱫ ᱫᱚ᱾ ᱟᱹᱰᱤ ᱜᱷᱟᱹᱲᱤᱡ? ᱦᱮᱸ᱾ ᱜᱟᱱ ᱟᱠᱟᱱᱟ, ᱜᱟᱱ ᱟᱠᱟᱱᱟ, ᱜᱟᱱ ᱟᱠᱟᱱᱟ᱾ ᱦᱮᱸ, ᱜᱟᱱ ᱟᱠᱟᱱᱟ᱾ ᱢᱟᱥᱮ, ᱢᱟᱥᱮ᱾ ᱪᱮᱞᱮ, ᱪᱮᱞᱮ ᱜᱟᱱ ᱟᱠᱟᱱᱟ? ᱜᱟᱱ ᱟᱠᱟᱱᱟ᱾ ᱜᱟᱱ ᱛᱮᱫ ᱜᱟᱱ ᱟᱠᱟᱱᱟ᱾ ᱟᱹᱣᱨᱤ ᱨᱚᱦᱚᱲᱚᱜ ᱜᱮ ᱱᱚᱣᱟ ᱢᱟ᱾ ᱵᱟᱝ ᱜᱤᱛᱤᱡ ᱨᱚᱦᱚᱲ᱾ ᱟᱛᱮ ᱛᱟᱵᱮᱨ ᱟᱛᱮᱢ ᱛᱟᱥᱮᱭᱟ, ᱱᱚᱣᱟ ᱪᱤᱠᱟᱹᱛᱮ ᱨᱚᱦᱚᱲᱚᱜᱼᱟ ᱞᱟᱹᱭ ᱢᱮᱥᱮ? ᱤᱧ ᱜᱮ ᱜᱚᱴᱟ ᱡᱟᱭᱜᱟ ᱢᱟᱧ ᱮᱥᱮᱫ ᱪᱟᱵᱟ ᱟᱫᱚ, ᱠᱮᱫᱟ᱾ ᱟᱢᱟᱜ ᱞᱟᱛᱟᱨ ᱢᱟ ᱩᱢᱩᱞ ᱜᱮ ᱛᱟᱦᱮᱸ᱾ ᱚ ᱦᱚᱸ, ᱛᱚᱵᱮ ᱫᱚ ᱤᱧ ᱦᱩᱲᱩ ᱞᱟᱛᱟᱨ ᱨᱤᱧ ᱛᱟᱦᱮᱱᱟ᱾ ᱦᱩᱲᱩ ᱤᱧᱟᱹᱜ ᱱᱚᱝᱠᱟ ᱛᱤᱧ ᱫᱚᱦᱚᱭᱟ᱾ ᱚᱱᱠᱟ ᱫᱚ ᱵᱟᱝᱟ᱾ ᱟᱫᱚ? ᱩᱸᱜᱩᱫ ᱟᱛᱮ ᱱᱚᱝᱠᱟ ᱠᱚ ᱛᱟᱥᱮᱭᱟ, ᱱᱚᱝᱠᱟ᱾ ᱱᱚᱝᱠᱟ ᱛᱮᱦᱚᱸ ᱛᱚ ᱱᱚᱣᱟ ᱡᱟᱸᱜᱟ ᱞᱟᱛᱟᱨ ᱨᱮ ᱛᱟᱦᱮᱱ ᱠᱟᱱᱟ ᱦᱩᱲᱩ᱾ ᱟᱫᱚ ᱟᱢ ᱫᱚ ᱵᱟᱢ ᱫᱩᱲᱩᱵᱟ? ᱛᱟᱥᱮ ᱦᱩᱭ ᱠᱟᱛᱮ ᱱᱟᱥᱮᱱᱟᱜ ᱵᱟᱢ ᱫᱩᱲᱩᱵᱟ? ᱟᱢ ᱫᱚ ᱫᱤᱱ ᱥᱟᱨᱟ ᱜᱮᱢ ᱛᱟᱥᱮ ᱛᱟᱦᱮᱸ ᱤᱧ ᱫᱚ ᱯᱟᱪᱮ᱾ ᱫᱤᱱ ᱥᱟᱨᱟ ᱜᱤᱧ ᱛᱟᱵᱮᱨ ᱟᱹᱪᱩᱨᱚᱜ ᱠᱟᱱᱟ ᱱᱟ᱾ ᱚᱱᱟ ᱛᱮᱜᱮ ᱚᱱᱟ ᱵᱟᱝ ᱨᱚᱦᱚᱲ ᱟᱠᱟᱱ ᱛᱤᱧᱟᱹ ᱦᱩᱲᱩ ᱫᱚ᱾ ᱚᱱᱟ ᱠᱷᱟᱹᱛᱤᱨ ᱞᱚᱜᱚᱱ, ᱞᱚᱜᱚᱱ ᱛᱟᱥᱮ ᱨᱚᱦᱚᱲ᱾ ᱤᱧᱟᱹᱜ ᱞᱟᱡ ᱞᱟᱛᱟᱨ ᱨᱮᱱᱟᱜ ᱫᱚ ᱩᱢᱩᱞ ᱟᱠᱟᱱᱟ ᱡᱚᱛᱚ᱾ ᱟᱨ ᱵᱟ ᱪᱮᱛᱟ? ᱫᱮᱭᱟ ᱞᱟᱛᱟᱨ ᱨᱮᱱᱟᱜ, ᱞᱟᱡ ᱞᱟᱛᱟᱨ ᱨᱮᱱᱟᱜ, ᱜᱚᱱᱴᱷᱮ ᱞᱟᱛᱟᱨ ᱨᱮᱱᱟᱜ ᱜᱚᱴᱟ ᱨᱮᱱᱟᱜ ᱩᱢᱩᱞ ᱟᱠᱟᱱᱟ᱾ ᱟᱫᱚ ᱛᱟᱥᱮ ᱛᱟᱥᱮ ᱛᱮᱜᱮ ᱱᱚᱰᱮ ᱫᱩᱫᱩᱲᱩᱢ ᱥᱟᱱᱟ ᱠᱤᱫᱤᱧ ᱛᱮ ᱱᱚᱰᱮ ᱜᱮ ᱟᱫᱚ ᱡᱟᱹᱯᱤᱫ ᱡᱟᱹᱯᱤᱫ ᱠᱚ ᱵᱟᱝ ᱦᱩᱭᱩᱜᱼᱟ᱾ ᱞᱚᱜᱚᱱ, ᱞᱚᱜᱚᱱ ᱛᱟᱥᱮ ᱢᱮ᱾ ᱥᱤᱛᱩᱝ ᱟᱹᱰᱤ ᱪᱚᱨᱚᱠ ᱵᱟᱡᱟᱜ ᱠᱟᱱᱟ ᱥᱮ, ᱠᱟᱹᱴᱤᱡ ᱨᱟᱵᱟᱝ ᱠᱟᱹᱴᱤᱡ ᱵᱩᱡᱷᱟᱹᱜ ᱠᱟᱱ ᱛᱟᱦᱮᱸᱜᱼᱟ᱾ ᱨᱟᱵᱟᱝ᱾ ᱚᱱᱟᱛᱤᱧ ᱡᱟᱹᱯᱤᱫ ᱩᱛᱟᱹᱨ ᱠᱮᱜᱼᱟ᱾ ᱟᱢ ᱪᱮᱫ ᱦᱚᱸ ᱵᱟᱹᱧ ᱵᱟᱲᱟᱭᱟ, ᱤᱧ ᱛᱟᱥᱮ ᱢᱮ ᱞᱚᱜᱚᱱ᱾ ᱛᱟᱥᱮ ᱢᱮ ᱛᱮᱦᱮᱧ, ᱡᱟᱦᱟᱸ ᱞᱮᱠᱟ ᱛᱮᱜᱮᱢ ᱨᱚᱦᱚᱲᱟ᱾ ᱦᱳᱭ, ᱦᱳᱭ, ᱛᱚᱵᱮᱧ ᱪᱟᱞᱟᱜ ᱠᱟᱱᱟ ᱤᱧ ᱫᱚ᱾ ᱮ, ᱛᱩᱞ ᱢᱮ, ᱟᱨᱠᱤ ᱛᱩᱞ ᱢᱮ᱾ ᱮ, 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 ᱛᱩᱞ ᱢᱮ᱾ ᱮ, ᱛᱩᱞᱮᱫ ᱠᱟᱱᱟ᱾ ᱟᱨᱮ, ᱟᱨᱠᱤ, ᱵᱟᱝ, ᱱᱚᱛᱮ, ᱱᱚᱛᱮ᱾ ᱢᱟ, ᱪᱤᱠᱟ ᱵᱟᱲᱟ ᱦᱚᱪᱚᱭ᱾ ᱤᱧ ᱫᱚ ᱵᱟᱹᱧ ᱛᱩᱞ ᱫᱟᱲᱮᱭᱟᱜᱼᱟ᱾ ᱦᱮᱸ? ᱤᱧ ᱫᱚ ᱵᱟᱹᱧ ᱛᱩᱞ ᱫᱟᱲᱮᱭᱟᱜᱼᱟ, ᱤᱧ ᱢᱮᱛᱟᱢ ᱠᱟᱱᱟ᱾ ᱵᱟᱢ ᱛᱩᱞ ᱫᱟᱲᱮᱭᱟᱜᱼᱟ? ᱵᱟᱝ, ᱵᱟᱝᱟ᱾ ᱛᱚᱵᱮ, ᱟᱫᱚ ᱚᱠᱚᱭ, ᱤᱧ ᱜᱤᱧ ᱛᱩᱞᱟ? ᱟᱢ ᱜᱮᱢ ᱛᱩᱞ ᱤᱫᱤᱭᱟ᱾ ᱤᱧ ᱫᱚ ᱪᱮᱫ ᱮᱢ ᱪᱤᱠᱟᱹ ᱠᱟᱱᱟ, ᱦᱮᱸ? ᱢᱟ ᱱᱟ, ᱵᱷᱟᱹᱨᱤ ᱛᱩᱞ ᱚᱰᱚᱠ ᱟᱫᱮᱭᱟ, ᱟᱢ ᱦᱚᱸ ᱱᱚᱰᱮ ᱠᱷᱚᱱ ᱛᱩᱞ ᱤᱫᱤ ᱦᱚᱪᱚᱭ ᱢᱮ᱾ ᱟᱫᱚ ᱯᱟᱴᱟᱣ ᱢᱟᱧ ᱯᱟᱴᱟᱣ ᱜᱮ, ᱦᱮᱸ᱾ ᱡᱚᱢ ᱢᱟ ᱦᱟᱸᱜ ᱵᱟᱱᱟ ᱦᱚᱲ ᱞᱟᱝ ᱡᱚᱢ ᱫᱚ᱾ ᱡᱚᱢ? ᱦᱳᱭ᱾ ᱡᱚᱢ ᱫᱚ ᱵᱟᱱᱟ ᱦᱚᱲ ᱜᱮᱞᱟᱝ ᱡᱚᱢᱟ ᱜᱚ᱾ ᱦᱮᱸ᱾ ᱢᱮᱱᱠᱷᱟᱱ ᱪᱚᱸᱫᱟ ᱫᱚ ᱤᱧ ᱜᱤᱧ ᱪᱚᱸᱫᱟᱭᱟ᱾ ᱚᱱᱟ ᱢᱟ ᱴᱷᱤᱠ ᱜᱮ, ᱟᱫᱚ ᱛᱩᱞ ᱵᱟᱹᱧ ᱛᱩᱞ ᱫᱟᱲᱮᱭᱟᱜ ᱠᱟᱱᱟ ᱱᱚᱣᱟ ᱩᱱᱟᱹᱜ ᱦᱟᱢᱟᱞ ᱫᱚ᱾ ᱤᱧ ᱫᱚ ᱵᱟᱹᱧ ᱯᱷᱩᱴᱟᱹᱜᱼᱟ ᱱᱚᱣᱟ ᱠᱚᱫᱚ᱾ ᱟᱢ ᱡᱟᱦᱟᱸ ᱞᱮᱠᱟ ᱛᱮᱜᱮ ᱤᱫᱤ ᱠᱟᱛᱮᱢ ᱯᱟᱴᱟ ᱟᱹᱜᱩᱣᱟᱹᱧᱟ᱾ ᱤᱧ ᱫᱚ ᱪᱮᱫ ᱦᱚᱸ ᱵᱟᱹᱧ ᱵᱟᱲᱟᱭᱟ᱾ ᱟᱨ ᱵᱟᱝᱠᱷᱟᱱ ᱫᱚᱢ ᱞᱟᱹᱭᱟᱹᱧᱟ᱾ ᱞᱟᱹᱭ ᱢᱮ ᱟᱞᱮ ᱚᱲᱟᱜ ᱨᱮ᱾ ᱪᱮᱫ ᱞᱮᱠᱟᱢ ᱵᱷᱟᱹᱵᱤ ᱠᱟᱫᱤᱧ ᱛᱮ? ᱞᱚᱜᱚᱱ, ᱞᱚᱜᱚᱱ ᱤᱫᱤ ᱢᱮ ᱟᱨ ᱯᱟᱴᱟ ᱟᱛᱮ ᱟᱹᱜᱩᱭ ᱢᱮ, ᱪᱟᱣᱞᱮ ᱟᱛᱮ ᱟᱹᱜᱩᱭ ᱢᱮ᱾ ᱦᱮᱞᱟ᱾ ᱟᱹᱰᱤ᱾ ᱩᱱᱤ ᱪᱟᱞᱟᱜ ᱠᱟᱱᱟ, ᱟᱫᱚ ᱠᱟᱹᱢᱤ ᱠᱚ ᱧᱮᱞ᱾ ᱦᱟᱯᱮ, ᱦᱟᱯᱮ, ᱦᱟᱯᱮ᱾ ᱪᱮᱫ ᱪᱤᱠᱟᱹᱭᱮᱱᱟ? ᱩᱱᱟᱹᱜ ᱨᱟᱹᱜᱤ ᱫᱚ ᱵᱟᱭ ᱴᱷᱤᱠᱟ᱾ ᱪᱮᱫ ᱵᱟᱭ ᱴᱷᱤᱠᱟ? ᱵᱟᱝᱟ, ᱪᱮᱫ ᱵᱟᱝ ᱴᱷᱤᱠᱟ, ᱦᱮᱸ? ᱩᱱᱟᱹᱜ ᱨᱟᱹᱜᱤ ᱮᱨᱟ ᱫᱚ ᱢᱩᱥᱠᱤᱞ ᱨᱮᱠᱚ ᱯᱟᱲᱟᱜ ᱜᱮᱭᱟ ᱢᱤᱫ ᱫᱤᱱ ᱦᱤᱞᱳᱜ᱾ ᱢᱩᱥᱠᱤᱞ ᱨᱮᱠᱚ ᱯᱟᱲᱟᱜᱼᱟ? ᱟᱢ ᱡᱮ ᱯᱷᱳᱱᱮᱢ ᱛᱟᱣᱟ ᱨᱟᱹᱯᱩᱫ ᱠᱮᱫ ᱛᱤᱧᱟ, ᱚᱱᱟ ᱫᱚ ᱢᱩᱥᱠᱤᱞ ᱨᱮ ᱵᱟᱹᱧ ᱯᱟᱲᱟᱣ ᱟᱠᱟᱱᱟ, ᱦᱮᱸ? ᱛᱤᱱᱟᱹᱜ ᱠᱚᱥᱴᱚ ᱛᱮ ᱟᱭᱳ ᱵᱟᱵᱟ ᱴᱷᱮᱱ ᱚᱲᱟᱜ ᱠᱷᱚᱱᱤᱧ ᱟᱹᱜᱩ ᱟᱱ ᱛᱟᱦᱮᱸ ᱦᱚᱯᱚᱱ ᱦᱚᱯᱚᱱᱟᱜ ᱯᱷᱳᱱ᱾ ᱢᱮᱱᱠᱷᱟᱱ ᱚᱱᱟ ᱦᱚᱸ ᱛᱟᱣᱟ ᱨᱟᱹᱯᱩᱫ ᱠᱮᱫ ᱛᱤᱧᱟ᱾ ᱟᱢ ᱡᱟᱦᱟᱸ ᱞᱮᱠᱟ ᱛᱮᱜᱮ, ᱤᱧ ᱪᱮᱫ ᱦᱚᱸ ᱵᱟᱹᱧ ᱵᱟᱲᱟᱭᱟ, ᱟᱢ ᱡᱟᱦᱟᱸ ᱞᱮᱠᱟ ᱛᱮᱜᱮ ᱯᱟᱴᱟᱣ ᱠᱟᱛᱮᱢ ᱟᱹᱜᱩᱣᱟᱹᱧᱟ, ᱦᱮᱞᱟ? ᱡᱟᱦᱟᱸ ᱞᱮᱠᱟ ᱛᱮᱜᱮ᱾ ᱮ ᱵᱟᱯ ᱨᱮ, ᱪᱮᱫᱟᱜ ᱤᱧ ᱵᱟᱯᱞᱟᱭᱮᱱᱟ ᱱᱚᱝᱠᱟᱱ ᱠᱩᱲᱤ ᱫᱚ? ᱟᱹᱰᱤ ᱨᱟᱹᱜᱤ ᱮᱨᱟ ᱫᱚ᱾ ᱦᱟᱯᱮᱧ ᱪᱮᱥᱴᱟ ᱧᱚᱜ ᱞᱮᱜᱮ᱾ ᱯᱟᱞᱮ ᱱᱟᱥᱮᱱᱟᱜ ᱤᱧ ᱛᱩᱞ ᱫᱟᱲᱮᱭᱟᱜᱼᱟ᱾